ᱡᱚᱛᱚ ᱠᱚ ᱥᱟᱹᱜᱩᱱ ᱡᱚᱦᱟᱨ᱾ ᱡᱷᱟᱲᱠᱷᱚᱸᱰ ᱯᱚᱱᱚᱛ ᱨᱮᱭᱟᱜ ᱜᱳᱞᱟ ᱯᱟᱨᱜᱟᱱᱟ ᱫᱤᱥᱚᱢ, ᱱᱚᱣᱟ ᱫᱤᱥᱚᱢ ᱨᱮᱭᱟᱜ ᱥᱟᱹᱜᱩᱱ ᱵᱟᱯᱞᱟ, ᱡᱟᱦᱟᱸ ᱫᱚ ᱥᱟᱹᱜᱩᱱ ᱵᱟᱯᱞᱟ ᱨᱮᱭᱟᱜ ᱢᱤᱫ ᱦᱟᱹᱴᱤᱧ ᱡᱟᱶᱟᱭ ᱦᱚᱨᱚᱜ᱾ ᱵᱟᱵᱟ ᱦᱚᱲ ᱠᱚ ᱟᱫᱚ ᱡᱟᱶᱟᱭ ᱯᱟᱦᱴᱟ ᱚᱲᱟᱜ ᱠᱚ ᱥᱮᱱᱚᱜᱼᱟ ᱟᱨ ᱵᱟᱱᱟᱨ ᱢᱟᱹᱡᱷᱤ ᱢᱟᱯᱟᱡᱤ ᱜᱟᱞᱢᱟᱨᱟᱣ ᱢᱤᱫᱚᱜ ᱟᱠᱚ ᱡᱟᱶᱟᱭ ᱦᱚᱨᱚᱜ ᱵᱟᱠᱷᱨᱟ ᱛᱮ᱾ ᱟᱨ ᱡᱟᱶᱟᱭ ᱦᱚᱨᱚᱜ ᱨᱮᱭᱟᱜ ᱠᱟᱹᱢᱤ ᱦᱚᱨᱟ ᱮᱦᱚᱵᱚᱜᱼᱟ᱾ ᱚᱱᱟ ᱮᱦᱚᱵ ᱠᱟᱹᱢᱤ ᱨᱮᱫᱚ ᱡᱟᱶᱟᱭ ᱟᱡ ᱫᱟᱹᱭ ᱛᱟᱦᱮᱱ ᱟᱹᱰᱤ ᱞᱟᱹᱠᱛᱤᱭᱟ᱾ ᱩᱱᱤ ᱡᱟᱶᱟᱭ ᱨᱮᱱ ᱟᱡ ᱫᱟᱹᱭ ᱡᱟᱦᱟᱸᱭ ᱛᱟᱦᱮᱱᱟᱭ, ᱩᱱᱤᱜᱮ ᱛᱟᱞᱟ ᱨᱟᱪᱟᱨᱮ ᱜᱳᱞ ᱜᱮ ᱪᱟᱸᱫᱚ ᱞᱮᱠᱟᱭ ᱜᱩᱨᱤᱡᱟᱭ᱾ ᱟᱨ ᱤᱱᱟᱹ ᱛᱟᱭᱚᱢ ᱪᱚᱠ ᱮ ᱚᱞᱟᱭ ᱟᱨ ᱯᱟᱹᱴᱤᱭᱟᱹᱭ ᱟᱴᱮᱜᱟᱭ᱾ ᱟᱨ ᱡᱟᱦᱟᱸ ᱛᱤᱱᱟᱹᱜ ᱡᱟᱶᱟᱭ ᱦᱚᱨᱚᱜ ᱥᱮ ᱡᱟᱶᱟᱭ ᱫᱷᱩᱛᱤ ᱢᱮᱱᱛᱮ ᱠᱚ ᱦᱮᱡ ᱟᱠᱟᱱᱟ, ᱩᱱᱠᱩ ᱠᱚᱦᱚᱸ ᱯᱟᱹᱴᱤᱭᱟᱹ ᱠᱚᱠᱚ ᱟᱴᱮᱫ ᱟᱠᱚᱣᱟ, ᱪᱟᱹᱴᱟᱹᱭ ᱠᱚᱠᱚ ᱟᱴᱮᱫ ᱟᱠᱚᱣᱟ᱾ ᱟᱨ ᱡᱟᱶᱟᱭ ᱟᱡ ᱫᱟᱹᱭ ᱡᱟᱦᱟᱸᱭ ᱛᱟᱦᱮᱱᱟᱭ, ᱞᱮᱸᱜᱟ ᱛᱤᱨᱮ ᱥᱟᱵ ᱠᱟᱛᱮ ᱟᱨ ᱡᱚᱡᱚᱢ ᱛᱤ ᱨᱮᱫᱚ ᱯᱮᱨᱮᱡ ᱞᱚᱴᱟ ᱫᱟᱜ ᱛᱟᱦᱮᱱ ᱛᱟᱭᱟ ᱟᱨ ᱩᱱᱤᱭᱮ ᱥᱟᱵ ᱚᱰᱚᱠᱮᱭᱟᱭ᱾ ᱚᱱᱟᱭ ᱟᱴᱮᱫ ᱟᱠᱟᱫ ᱯᱟᱹᱴᱤᱭᱟᱹ ᱯᱮ ᱵᱮᱲᱦᱟᱭ ᱟᱹᱪᱩᱨᱮᱭᱟᱭ ᱟᱨ ᱫᱩᱲᱩᱵᱮᱭᱟᱭ ᱵᱮᱨ ᱨᱟᱠᱟᱵ ᱥᱟᱢᱟᱝ᱾ ᱤᱱᱟᱹ ᱛᱟᱭᱚᱢ ᱠᱟᱸᱥᱟ ᱛᱷᱟᱹᱨᱤ ᱨᱮ ᱟᱫᱣᱟ ᱪᱟᱣᱞᱮ ᱫᱷᱩᱵᱤ ᱜᱷᱟᱥ ᱢᱮᱥᱟ ᱟᱛᱮ ᱩᱱᱤᱭᱮ ᱚᱰᱚᱠᱟᱭ᱾ ᱟᱨ ᱡᱟᱦᱟᱸ ᱛᱤᱱᱟᱹᱜ ᱜᱮ ᱡᱟᱶᱟᱭ ᱦᱚᱨᱚᱜ ᱮᱛᱚᱦᱚᱵᱚᱜᱼᱟ, ᱚᱱᱟ ᱠᱟᱸᱥᱟ ᱛᱷᱟᱹᱨᱤ ᱨᱮ ᱟᱫᱣᱟ ᱪᱟᱣᱞᱮ ᱫᱷᱩᱵᱤ ᱜᱷᱟᱥ ᱠᱚ ᱢᱮᱱᱟᱜᱼᱟ, ᱚᱱᱟ ᱠᱚ ᱜᱚᱰᱟᱜᱼᱟ᱾ ᱟᱨ ᱩᱱᱤ ᱡᱟᱶᱟᱭ ᱦᱚᱨᱚᱜ ᱥᱮ ᱡᱟᱶᱟᱭ ᱫᱷᱩᱛᱤ ᱠᱚ ᱦᱮᱡ ᱟᱠᱟᱱ, ᱩᱱᱤ ᱠᱚ ᱚᱱᱟ ᱟᱫᱣᱟ ᱪᱟᱣᱞᱮ ᱫᱷᱩᱵᱤ ᱜᱷᱟᱥ ᱛᱮᱠᱚ ᱪᱩᱢᱟᱹᱱᱮᱭᱟ᱾ ᱤᱱᱟᱹ ᱡᱟᱶᱟᱭ ᱦᱚᱨᱚᱜ ᱚᱠᱛᱚ ᱨᱮᱜᱮ ᱡᱟᱦᱟᱸ ᱛᱤᱱᱟᱹᱜ ᱠᱚ ᱦᱮᱡ ᱟᱠᱟᱱ, ᱩᱱᱠᱩ ᱠᱚᱫᱚ ᱡᱟᱶᱟᱭᱟᱜ ᱥᱟᱹᱜᱟᱹᱭ ᱚᱠᱟ ᱞᱮᱠᱟᱱᱟ, ᱚᱱᱟ ᱠᱟᱹᱢᱤ ᱦᱚᱨᱟ ᱞᱮᱠᱟ ᱛᱮᱜᱮ ᱵᱟᱲᱟᱭ ᱧᱟᱢᱚᱜᱼᱟ᱾ ᱡᱮᱢᱚᱱ ᱡᱟᱦᱟᱸ ᱛᱤᱱᱟᱹᱜ ᱜᱮ ᱠᱟᱠᱟ ᱛᱟᱠᱚ ᱥᱮ ᱦᱚᱧᱦᱟᱨ ᱵᱟᱵᱟ ᱛᱟᱠᱚ ᱠᱚ ᱦᱩᱭᱩᱜᱼᱟ ᱡᱟᱶᱟᱭ ᱠᱚᱲᱟ ᱨᱮᱱ, ᱩᱱᱠᱩ ᱠᱚᱫᱚ ᱵᱩᱞᱩ ᱨᱮᱠᱚ ᱫᱩᱲᱩᱵᱮᱭᱟ᱾ ᱟᱨ ᱡᱟᱦᱟᱸᱭ ᱠᱚ ᱟᱹᱜᱩ ᱟᱠᱟᱫ ᱞᱩᱜᱽᱲᱤ ᱞᱟᱯᱚ ᱠᱚ, ᱚᱱᱟ ᱠᱚ ᱞᱟᱫᱮᱭᱟᱭᱟ᱾ ᱟᱨ ᱵᱟᱦᱚᱧᱦᱟᱨ ᱥᱮ ᱮᱨᱮᱞ ᱠᱚᱲᱟ ᱠᱚᱠᱚ ᱦᱩᱭᱩᱜᱼᱟ, ᱩᱱᱠᱩ ᱮᱨᱮᱞ ᱛᱮ ᱠᱚᱲᱟ ᱠᱚᱫᱚ ᱥᱟᱫᱚᱢ ᱞᱮᱠᱟ ᱢᱚᱱᱮ ᱠᱟᱛᱮ ᱞᱟᱸᱫᱟ ᱥᱟᱹᱜᱟᱹᱭ ᱠᱟᱱᱟᱭ ᱥᱮ ᱛᱮᱭᱟᱝ ᱠᱟᱱᱟᱭ, ᱚᱱᱟ ᱠᱷᱟᱹᱛᱤᱨ ᱛᱮ ᱨᱟᱹᱥᱠᱟᱹ ᱛᱮ ᱩᱱᱤ ᱫᱚ ᱪᱩᱢᱟᱹᱱ ᱵᱟᱲᱟ ᱠᱟᱛᱮ ᱞᱩᱜᱽᱲᱤ ᱞᱟᱯᱚ ᱠᱚ ᱞᱟᱫᱮᱭᱟᱭᱟ ᱟᱨ ᱨᱟᱹᱥᱠᱟᱹ ᱜᱮ ᱥᱟᱫᱚᱢ ᱞᱮᱠᱟ ᱛᱟᱨᱮᱱ ᱨᱮᱠᱚ ᱜᱷᱚᱲᱟᱣᱟᱭᱟ᱾ ᱤᱱᱠᱟᱹ ᱜᱮ ᱡᱟᱦᱟᱸ ᱛᱤᱱᱟᱹᱜ ᱜᱮ ᱜᱚᱲᱚᱢᱵᱟ ᱥᱟᱹᱜᱟᱹᱭ ᱠᱚᱠᱚ ᱦᱩᱭᱩᱜ ᱛᱟᱭᱟ, ᱩᱱᱠᱩ ᱠᱚᱦᱚᱸ ᱪᱩᱢᱟᱹᱱ ᱵᱟᱲᱟ ᱠᱟᱛᱮ ᱞᱩᱜᱽᱲᱤ ᱞᱟᱯᱚ ᱠᱚ ᱞᱟᱫᱮᱭᱟᱭᱟ, ᱡᱟᱜᱮ ᱯᱚᱭᱥᱟ ᱠᱟᱹᱣᱰᱤ ᱦᱚᱸᱠᱚ ᱪᱟᱞᱟᱭᱟ, ᱪᱩᱯᱩᱜ ᱟᱭᱟ ᱠᱚ ᱟᱨ ᱠᱚ ᱜᱷᱚᱲᱟᱣᱟᱭᱟ᱾ ᱱᱚᱣᱟ ᱜᱚᱞᱟ ᱯᱟᱨᱜᱟᱱᱟ ᱫᱤᱥᱚᱢ ᱨᱮᱭᱟᱜ ᱡᱟᱶᱟᱭ ᱦᱚᱨᱚᱜ ᱠᱟᱹᱢᱤ ᱦᱚᱨᱟ ᱟᱹᱰᱤ ᱜᱮ ᱨᱟᱹᱥᱠᱟᱹ ᱛᱟᱦᱮᱱᱟ᱾ ᱡᱟᱦᱟᱸ ᱠᱚ ᱥᱮᱱ ᱟᱠᱟᱱ ᱡᱟᱶᱟᱭ ᱦᱚᱨᱚᱜ, ᱟᱫᱚ ᱩᱱᱤᱭᱟᱜ ᱥᱟᱹᱜᱟᱹᱭ ᱚᱠᱟ ᱞᱮᱠᱟ, ᱚᱱᱟ ᱡᱟᱶᱟᱭ ᱦᱚᱨᱚᱜ ᱨᱮᱜᱮ ᱩᱨᱩᱢᱚᱜᱼᱟ᱾ ᱱᱩᱭ ᱫᱚ ᱡᱟᱶᱟᱭ ᱠᱚᱲᱟ ᱨᱮᱱ ᱦᱚᱧᱦᱟᱨ ᱛᱮᱫ ᱠᱟᱱᱟᱭ᱾ ᱢᱤᱫᱴᱮᱡ ᱯᱷᱳᱴᱳ ᱠᱷᱤᱪᱟᱹᱣ᱾ ᱡᱟᱶᱟᱭ ᱦᱚᱨᱚᱜ ᱫᱚ ᱱᱤᱛᱚᱜ ᱢᱩᱪᱟᱹᱫ ᱮᱱᱟ᱾ ᱟᱨ ᱢᱩᱪᱟᱹᱫ ᱵᱮᱲᱟ ᱨᱮ ᱡᱟᱦᱟᱸ ᱡᱟᱶᱟᱭ ᱠᱚᱲᱟ ᱨᱮᱱ ᱦᱚᱧᱦᱟᱨ ᱛᱮ, ᱩᱱᱤ ᱦᱟᱸᱜ ᱮ ᱟᱫᱽᱣᱟ ᱪᱟᱣᱞᱮ ᱫᱷᱩᱵᱤ ᱜᱷᱟᱥ ᱮ ᱥᱟᱯᱷᱟᱭᱮᱫ ᱛᱮ, ᱱᱟᱹᱠᱤᱡ ᱛᱮ, ᱟᱨ ᱩᱱᱤᱜᱮ ᱦᱟᱸᱜ ᱢᱩᱪᱟᱹᱫ ᱵᱮᱲᱟ ᱨᱮ ᱵᱚᱦᱚᱜ ᱨᱮ ᱫᱟᱹᱦᱲᱤᱭᱮᱭᱟ᱾ ᱚᱱᱟ ᱠᱚ ᱵᱚᱱ ᱧᱮᱞᱟ᱾ ᱦᱟᱱᱮ ᱞᱟᱝ ᱦᱟᱸᱜ ᱫᱟᱹᱦᱲᱤ ᱠᱚ ᱥᱟᱢᱴᱟᱣ ᱟᱹᱜᱩ ᱟᱠᱟᱫᱼᱟ᱾ ᱟᱨ ᱡᱟᱶᱟᱭ ᱠᱚᱲᱟ ᱡᱟᱦᱟᱸ ᱠᱚ ᱫᱟᱹᱦᱲᱤᱭᱮᱭᱟ᱾ ᱚᱱᱟ ᱤᱭᱟᱹ ᱦᱮᱱᱟᱜ ᱛᱟᱦᱮᱸ, ᱥᱟᱵ ᱦᱚᱪᱚᱭ, ᱥᱟᱵ ᱦᱚᱪᱚᱭ, ᱥᱟᱵ ᱦᱚᱪᱚᱭ᱾ ᱩᱱᱤ ᱜᱮ ᱥᱟᱵ ᱦᱚᱪᱚᱣᱟ ᱚᱱᱟ ᱫᱚ᱾ तोरा तो कहिए ही नहीं तो। ᱥᱤᱵᱟ᱾ ᱡᱟᱶᱟᱭ ᱠᱚᱲᱟ ᱱᱤᱛᱚᱜ ᱦᱚᱧᱦᱟᱨ ᱛᱮ ᱫᱟᱹᱦᱲᱤ ᱠᱮᱫᱮᱭᱟ ᱟᱨ ᱠᱟᱹᱣᱰᱤᱭᱮ ᱪᱟᱞᱟᱭ ᱠᱟᱱᱟ᱾ ᱱᱩᱭ ᱜᱮ ᱦᱚᱧᱦᱟᱨ ᱛᱮ᱾ ᱱᱚᱣᱟ ᱟᱲᱮ ᱫᱚ ᱞᱚᱢᱛᱟ᱾ ᱱᱚᱰᱮ ᱜᱮ ᱢᱩᱪᱟᱹᱫ ᱮᱱᱟ᱾ ᱦᱟᱹᱱᱤ ᱠᱚ ᱠᱩᱴᱩᱢ ᱟᱫᱮᱨ ᱠᱟᱱᱟ᱾ ᱚᱲᱟᱜ ᱛᱮᱠᱚ ᱤᱫᱤ ᱠᱮᱫᱮᱭᱟ᱾ ᱡᱟᱦᱟᱸ ᱢᱩᱪᱟᱹᱫ ᱩᱛᱟᱹᱨ ᱨᱮ ᱡᱟᱦᱟᱸ ᱵᱚᱦᱚᱜ ᱨᱮ ᱛᱟᱦᱮᱸ ᱠᱟᱱ ᱛᱟᱭ ᱟᱫᱣᱟ ᱪᱟᱣᱞᱮ ᱫᱷᱩᱵᱤ ᱜᱷᱟᱥ, ᱚᱱᱟᱭ ᱱᱟᱹᱠᱤᱡ ᱛᱮᱭᱮ ᱱᱟᱹᱠᱤᱡ ᱯᱷᱚᱨᱪᱟ ᱠᱮᱫ ᱛᱟᱭᱟᱭ, ᱥᱟᱯᱷᱟ ᱠᱮᱫ ᱛᱟᱭᱟᱭ᱾ ᱤᱱᱟᱹ ᱯᱚᱨᱮ ᱡᱟᱦᱟᱸ ᱫᱚ ᱫᱷᱩᱛᱤ ᱥᱮ ᱫᱟᱹᱦᱲᱤ, ᱚᱱᱟ ᱫᱟᱹᱦᱲᱤ ᱫᱚ ᱵᱚᱦᱚᱜ ᱨᱮ ᱫᱟᱹᱦᱲᱤ ᱠᱮᱫᱮᱭᱟᱭ᱾ ᱟᱨ ᱱᱩᱭ ᱫᱚ ᱦᱚᱧᱦᱟᱨ ᱵᱟᱵᱟ ᱥᱮ ᱡᱟᱦᱟᱸᱭ ᱫᱷᱩᱛᱤᱭᱮ ᱠᱟᱱᱟ ᱵᱚᱱ, ᱫᱟᱹᱦᱲᱤᱭᱮ ᱠᱟᱱᱟ ᱵᱚᱱ, ᱩᱱᱤ ᱨᱮᱱ ᱦᱚᱧᱦᱟᱨ ᱵᱟᱵᱟ ᱠᱟᱱᱟᱭ᱾ ᱩᱱᱤ ᱫᱚ ᱨᱟᱹᱥᱠᱟᱹ ᱛᱮ ᱟᱫᱚ ᱢᱩᱪᱟᱹᱫ ᱵᱮᱲᱟ ᱨᱮ ᱠᱩᱴᱩᱢ ᱠᱟᱛᱮ ᱚᱲᱟᱜ ᱛᱮᱠᱚ ᱟᱫᱮᱨ᱾ ᱢᱟ ᱛᱚᱵᱮ ᱱᱚᱣᱟ ᱠᱟᱹᱢᱤ ᱦᱚᱨᱟ ᱨᱟᱹᱥᱠᱟᱹ ᱜᱮᱵᱚᱱ ᱧᱮᱞ ᱠᱮᱜᱼᱟ᱾ ᱚᱱᱟ ᱠᱷᱟᱹᱛᱤᱨ ᱛᱮ ᱟᱨᱦᱚᱸ ᱡᱚᱛᱚ ᱠᱚ ᱢᱩᱪᱟᱹᱫ ᱡᱚᱦᱟᱨ᱾